ᱢᱮᱥᱮ᱾ ᱛᱤᱱᱟᱹᱜ? ᱯᱮᱭᱟ᱾ ᱯᱮᱭᱟ ᱥᱮ ᱵᱟᱨᱭᱟ? ᱭᱟ, ᱵᱟᱨ ᱦᱚᱲ ᱠᱟᱱᱟ? ᱢᱤᱫᱴᱤᱡ ᱮᱠᱥᱴᱨᱟ ᱞᱟᱝ ᱦᱟᱛᱟᱣ ᱠᱟᱜᱼᱟ᱾ ᱟᱪᱪᱷᱟ, ᱴᱷᱤᱠ ᱜᱮᱭᱟ᱾ ᱛᱤᱱᱟᱹᱜ ᱯᱩᱭᱥᱟᱹ ᱫᱚ? 15 ᱴᱟᱠᱟ᱾ 15 ᱴᱟᱠᱟ? ᱦᱳᱭ᱾ ᱟᱫᱚ ᱯᱮᱭᱟ ᱞᱮ ᱦᱟᱛᱟᱣᱮᱫ ᱫᱚ, ᱟᱨᱦᱚᱸ 15 ᱴᱟᱠᱟ ᱵᱤᱱ ᱦᱟᱛᱟᱣᱟ? ᱦᱳᱭ, ᱟᱫᱚ ᱯᱮᱭᱟ ᱨᱮ 15 ᱴᱟᱠᱟ ᱥᱮ᱾ ᱢᱟᱱᱮ ᱰᱤᱥᱠᱟᱣᱩᱱᱴ ᱫᱚ ᱵᱟᱹᱪᱩᱜ ᱟᱹᱱᱤᱡ ᱱᱚᱣᱟ ᱥᱚᱯᱷᱚᱨ ᱨᱮᱫᱚ? ᱰᱤᱥᱠᱟᱣᱩᱱᱴ? ᱭᱟ, ᱯᱟᱪᱮᱫ ᱰᱤᱥᱠᱟᱣᱩᱱᱴ 1 ᱴᱟᱠᱟ ᱯᱟᱪᱮᱫ ᱰᱤᱥᱠᱟᱣᱩᱱᱴ ᱮᱢᱟᱱᱚᱜᱼᱟ᱾ ᱵᱟᱲᱟᱭ ᱪᱚ, ᱚᱱᱟ ᱛᱚ ᱯᱟᱱᱛᱮ ᱦᱩᱭᱩᱜ ᱛᱟᱢᱟ᱾ ᱵᱟᱝ, ᱵᱟᱝ, ᱚᱱᱟ ᱰᱤᱥᱠᱟᱣᱩᱱᱴ ᱵᱟᱭ ᱦᱩᱭᱩᱜᱼᱟ? ᱵᱟᱝ, ᱰᱤᱥᱠᱟᱣᱩᱱᱴ, ᱰᱤᱥᱠᱟᱣᱩᱱᱴ ᱵᱟᱝ, ᱵᱟᱭ ᱮᱢᱟ ᱞᱟᱹᱭᱮᱫᱼᱟ᱾ ᱟᱪᱪᱷᱟ, ᱴᱷᱤᱠ ᱜᱮᱭᱟ᱾ ᱟᱨ ᱪᱮᱫ ᱠᱚᱵᱤᱱ ᱦᱟᱛᱟᱣ ᱠᱷᱟᱱ ᱫᱚ ᱞᱟᱹᱭ ᱵᱤᱱ᱾ ᱟᱨ ᱚᱱᱠᱟ ᱢᱟ ᱪᱮᱫ ᱦᱚᱸ᱾ ᱦᱟᱯᱮ, ᱱᱚᱣᱟ ᱡᱚᱢ ᱧᱚᱜ ᱞᱟᱹᱜᱤᱫ ᱞᱤᱧ ᱥᱚᱯᱚᱞ ᱠᱟᱹᱴᱤᱡ ᱱᱚᱰᱮ᱾ ᱦᱟᱛᱟᱣ ᱠᱷᱟᱱ ᱞᱤᱧ ᱦᱟᱛᱟᱣᱟ᱾ ᱚᱠᱚᱭᱮ ᱯᱷᱳᱱᱟᱫ ᱢᱮᱭᱟ? ᱦᱮᱞᱳ᱾ ᱦᱳᱭ, ᱱᱚᱛᱮ ᱫᱚᱠᱟᱱ ᱥᱮᱱ ᱞᱤᱧ ᱦᱮᱡ ᱟᱠᱟᱱ ᱛᱟᱦᱮᱸᱫ᱾ ᱟᱪᱪᱷᱟ, ᱟᱪᱪᱷᱟ᱾ ᱚ ᱦᱚᱸ᱾ ᱦᱳᱭ ᱭᱟ, ᱦᱳ, ᱴᱷᱤᱠ ᱜᱮᱭᱟ᱾ ᱮᱭ, ᱪᱮᱫ ᱚᱱᱠᱟ ᱫᱚ ᱠᱩᱲᱤᱢ ᱠᱚᱭᱚᱜ ᱠᱟᱜ ᱠᱚᱣᱟ? ᱦᱮᱸ, ᱵᱟᱢ ᱧᱮᱞ ᱠᱟᱫᱮᱭᱟ ᱥᱮ ᱪᱮᱫ? ᱧᱮᱞ ᱠᱟᱛᱷᱟ ᱫᱚ ᱵᱟᱝᱟ, ᱢᱤᱫᱴᱤᱡ ᱠᱚᱲᱟ ᱠᱟᱱᱟ ᱵᱚᱱ, ᱟᱫᱚ ᱠᱩᱲᱤ ᱫᱚ ᱵᱟᱢ ᱠᱚᱭᱚᱜ ᱮᱭᱟ ᱥᱮ ᱭᱟ? ᱭᱟ, ᱚᱱᱟ ᱢᱮᱱᱛᱮ ᱟᱫᱚ ᱚᱱᱠᱟ ᱩᱭᱩᱝ ᱟᱛᱮᱢ ᱠᱚᱭᱚᱜ ᱮᱭᱟ? ᱟᱫᱚ ᱧᱮᱞᱮᱭᱟᱢ ᱢᱟᱱᱮ ᱵᱮᱥᱴᱷᱤᱠ ᱡᱩᱫᱤ ᱵᱟᱢ ᱧᱮᱞ ᱞᱮᱫᱮᱭᱟ ᱢᱮᱱᱠᱷᱟᱱ ᱢᱮᱫ ᱯᱮᱨᱮᱡ ᱮᱢ ᱧᱮᱞ ᱡᱚᱝᱟ ᱥᱮ? ᱦᱟᱯᱮ, ᱟᱢ ᱫᱚ ᱛᱷᱤᱨ ᱦᱟᱛᱟᱲ ᱢᱮ, ᱠᱚᱭᱚᱜ ᱦᱟᱛᱟᱲ ᱧᱚᱜ ᱟᱹᱧ ᱢᱮ᱾ ᱦᱳᱭ, ᱡᱟᱦᱟᱸᱭ ᱠᱚᱠᱚ ᱧᱮᱞ ᱮᱢᱟ ᱞᱟᱝ᱾ ᱭᱟ, ᱟᱢ ᱜᱮᱢ ᱵᱚᱛᱚᱨᱚᱜ ᱠᱟᱱ ᱫᱚ, ᱤᱧᱤᱧ ᱠᱚᱭᱚᱜ ᱠᱟᱱᱟ, ᱤᱧ ᱫᱚ ᱵᱟᱹᱧ ᱵᱚᱛᱚᱨᱚᱜ ᱠᱟᱱᱟ, ᱢᱮᱱᱠᱷᱟᱱ ᱟᱢ ᱜᱮᱢ ᱵᱚᱛᱚᱨᱚᱜ ᱠᱟᱱ ᱛᱟᱞᱟᱝᱟ᱾ ᱟᱞᱚᱢ ᱵᱚᱛᱚᱨᱚᱜᱼᱟ ᱥᱮ, ᱠᱚᱭᱚᱜ ᱛᱮ ᱫᱚ ᱱᱟᱯᱟᱭ ᱪᱮᱫ ᱦᱚᱸ ᱵᱟᱭ ᱪᱤᱠᱟᱹᱜᱼᱟ᱾ ᱮ ᱜᱚᱡᱟᱱ᱾ ᱦᱮᱸ ᱭᱟ᱾ ᱢᱟᱱᱮ ᱥᱚᱯᱷᱚᱞ ᱢᱟ ᱛᱚᱜᱚᱡ ᱛᱚᱜᱚᱡ ᱛᱮᱞᱟᱝ ᱛᱚᱜᱚᱡ ᱜᱮᱡᱮᱨ ᱪᱟᱵᱟ ᱠᱮᱜᱼᱟ᱾ ᱦᱮᱸ᱾ ᱚᱱᱟ ᱪᱮᱫ ᱤᱧ ᱢᱮᱱᱮᱫ ᱛᱟᱦᱮᱱ, ᱦᱮᱸ? ᱟᱢ ᱯᱟᱹᱨᱤ ᱢᱚᱜᱟ ᱛᱟᱞᱟᱝ ᱢᱮ, ᱤᱧ ᱠᱟᱹᱴᱤᱡ ᱠᱚᱭᱚᱜ ᱧᱚᱜ ᱦᱟᱛᱟᱲᱮᱭᱟ᱾ ᱭᱟ, ᱦᱚᱞᱟ ᱤᱧᱤᱧ ᱠᱤᱨᱤᱧ ᱟᱠᱟᱫ ᱛᱟᱦᱮᱸᱫ, ᱛᱮᱦᱮᱧ ᱟᱢᱮᱢ ᱠᱤᱨᱤᱧ ᱠᱮᱜᱼᱟ᱾ ᱟᱫᱚ ᱤᱧ ᱫᱚ ᱛᱮᱦᱮᱧ ᱯᱩᱭᱥᱟᱹᱧ ᱟᱹᱜᱩ ᱛᱚᱨᱟ ᱟᱠᱟᱫᱼᱟ᱾ ᱟᱫᱚ ᱵᱟᱢ ᱟᱹᱜᱩ ᱛᱚᱨᱟ ᱯᱩᱭᱥᱟᱹ ᱠᱚᱫᱚ ᱤᱧ ᱫᱚ ᱵᱟᱹᱧ ᱟᱹᱜᱩ ᱟᱠᱟᱫᱼᱟ, ᱤᱧ ᱢᱟᱧ ᱵᱟᱰᱟᱭ ᱛᱮᱦᱮᱧ ᱢᱟ ᱟᱢᱮᱢ ᱠᱤᱨᱤᱧ ᱛᱟᱞᱟᱝᱟ᱾ ᱭᱟ, ᱦᱳᱭ, ᱤᱧ ᱢᱟᱧ ᱠᱤᱨᱤᱧ ᱠᱮᱫ, ᱢᱟᱧ ᱠᱤᱨᱤᱧ ᱠᱮᱫ ᱛᱟᱞᱟᱝ ᱫᱚ᱾ ᱟᱢ ᱢᱟᱱᱮ ᱵᱟᱢ ᱟᱹᱜᱩ ᱛᱚᱨᱟ ᱟᱠᱟᱫ ᱯᱩᱭᱥᱟᱹ? ᱵᱟᱹᱧ ᱟᱹᱜᱩ ᱛᱚᱨᱟ ᱟᱠᱟᱫ, ᱪᱚᱞᱟᱝ ᱪᱟᱞᱟᱣ ᱞᱮᱱ ᱜᱮ᱾ ᱦᱮᱸ? ᱚᱲᱟᱜ ᱞᱟᱝ ᱪᱟᱞᱟᱜ᱾ ᱪᱟᱞᱟᱜ ᱟᱞᱟᱝ᱾ ᱭᱟ, ᱦᱟᱯᱮ ᱟᱨ ᱠᱟᱹᱴᱤᱡ ᱧᱮᱞ ᱦᱟᱛᱟᱲ ᱠᱮ ᱢᱟ ᱜᱟᱱ ᱠᱚᱜᱼᱟ᱾ ᱭᱟ, ᱵᱟᱝᱟ, ᱮᱠᱷᱮᱱᱟᱜ ᱫᱚ ᱪᱮᱫ ᱮᱢ ᱫᱩᱲᱩᱵ ᱠᱟᱱᱟ ᱱᱚᱰᱮ? ᱚ, ᱴᱷᱤᱠ ᱜᱮᱭᱟ, ᱟᱫᱚ ᱯᱩᱭᱥᱟᱹ ᱟᱹᱣᱨᱤᱧ ᱮᱢᱟᱭᱟ᱾ ᱦᱮᱱᱟᱜ ᱥᱚᱯᱷᱚᱞ ᱯᱩᱭᱥᱟᱹ᱾ ᱢᱟ ᱛᱚᱵᱮ᱾ ᱮᱢ ᱦᱚᱴᱚ ᱟᱭ ᱞᱮᱜᱮ᱾ ᱛᱤᱱᱟᱹᱜ ᱦᱩᱭ ᱠᱟᱱ ᱛᱟᱞᱮᱭᱟ? 15 ᱴᱟᱠᱟ᱾ 15 ᱴᱟᱠᱟ, ᱦᱳᱭ᱾ ᱴᱷᱤᱠ ᱜᱮᱭᱟ᱾ ᱟᱨ ᱚᱱᱟ ᱚᱱᱠᱟ ᱜᱮᱞᱤᱧ ᱦᱤᱡᱩᱜᱼᱟ ᱱᱟᱦᱟᱜ, ᱦᱳᱭ᱾ ᱦᱳᱭ, ᱥᱚᱯᱷᱚᱞ ᱡᱚᱢ ᱱᱟᱦᱟᱜ ᱞᱤᱧ ᱦᱤᱡᱩᱜᱼᱟ ᱱᱟᱦᱟᱜ᱾ ᱫᱤᱱᱟᱹᱢ ᱛᱟᱨᱟᱥᱤᱧ ᱠᱷᱟᱱ ᱜᱮ ᱱᱟᱦᱟᱜ ᱞᱤᱧ ᱥᱮᱴᱮᱨᱚᱜᱼᱟ ᱱᱟᱦᱟᱜ᱾ ᱦᱳᱭ, ᱦᱤᱡᱩᱜ ᱵᱤᱱ᱾ ᱟᱨ ᱵᱩᱫᱷᱞᱤ, ᱱᱟᱛᱮ ᱦᱮᱡ ᱞᱮᱱ ᱢᱮᱥᱮ᱾ ᱦᱮᱡ ᱧᱚᱜ ᱞᱮᱱ ᱢᱮ ᱞᱚᱜᱚᱱ᱾ ᱦᱮᱸ, ᱚᱱᱟ ᱤᱧᱟᱹᱜ ᱯᱟᱠᱷᱟ ᱨᱮ ᱯᱩᱭᱥᱟᱹᱧ ᱫᱚᱦᱚ ᱞᱮᱫ ᱫᱚ ᱚᱠᱟᱭᱮᱱᱟ ᱦᱮ? 20 ᱴᱟᱠᱟ᱾ ᱦᱮᱸ ᱪᱚᱝ, ᱟᱢ ᱜᱮ ᱚᱠᱟ ᱠᱚᱨᱮ ᱛᱟᱨᱮᱢ ᱫᱚᱦᱚᱭᱮᱜᱼᱟ? ᱤᱧ ᱫᱚ ᱚᱠᱟᱨᱮ ᱭᱟ, ᱚᱸᱰᱮ ᱜᱮ ᱫᱤᱱ ᱦᱤᱞᱳᱜ ᱤᱧ ᱫᱚᱦᱚᱭᱮᱜᱼᱟ, ᱯᱮ ᱯᱩᱱ ᱫᱤᱱ ᱦᱩᱭᱱᱟ, ᱚᱸᱰᱮ ᱫᱤᱱ ᱜᱮ ᱪᱷᱟᱱᱚᱜ ᱠᱟᱱᱟ᱾ ᱦᱮᱸ ᱪᱚᱝ, ᱟᱢ ᱫᱚ ᱦᱟᱸᱰᱮ ᱱᱟᱰᱮᱢ ᱫᱚᱦᱚ ᱠᱟᱜᱼᱟ, ᱟᱫᱚ ᱵᱟᱢ ᱴᱷᱤᱠᱟᱹᱭᱮᱫ᱾ ᱦᱟᱸᱰᱮ ᱱᱟᱰᱮ ᱫᱚ ᱵᱟᱝᱟ, ᱟᱢ ᱥᱟᱹᱨᱤ ᱞᱟᱹᱭ ᱢᱮ, ᱟᱢ ᱪᱷᱟᱲᱟ ᱫᱚ ᱚᱠᱚᱭ ᱦᱚᱸ ᱵᱟᱠᱚ ᱤᱫᱤᱭᱟ᱾ ᱚᱠᱚᱭ ᱧᱮᱞ ᱠᱟᱫᱤᱧᱟ ᱤᱧ ᱚᱸᱰᱮᱧ ᱫᱚᱦᱚᱭᱟ ᱢᱮᱱᱛᱮ? ᱤᱧ ᱠᱚᱫᱚ ᱵᱟᱹᱧ ᱤᱫᱤ ᱠᱟᱫ ᱛᱟᱢᱟ, ᱟᱢ ᱜᱮ ᱚᱠᱟᱨᱮ ᱟᱢ ᱜᱮ ᱚᱠᱟᱨᱮ ᱪᱚᱢ ᱠᱷᱚᱨᱪᱚ ᱠᱟᱜ ᱪᱚ, ᱪᱟᱞᱟᱜ ᱢᱮ ᱟᱹᱜᱩᱭ ᱢᱮ ᱧᱟᱢ ᱢᱮᱱᱛᱮ᱾ ᱢᱤᱫ ᱴᱷᱮᱱ ᱫᱚᱦᱚᱭ ᱢᱮ, ᱚᱸᱰᱮ ᱠᱷᱚᱱᱟᱜ ᱤᱫᱤ ᱠᱟᱛᱮ ᱟᱨᱦᱚᱸ ᱮᱴᱟᱜ ᱨᱮ ᱨᱮᱲᱮᱫ ᱠᱟᱜ᱾ ᱪᱟᱞᱟᱜ ᱢᱮ᱾ ᱵᱟᱹᱧ ᱤᱫᱤ ᱠᱟᱜᱼᱟ, ᱚᱠᱟᱨᱮ ᱪᱚᱢ ᱫᱚᱦᱚ ᱭᱟ, ᱟᱢᱟᱜ ᱫᱚᱨᱠᱟᱨ ᱨᱮᱢᱟ ᱫᱤᱱ ᱜᱤᱧ ᱮᱢᱟᱢ ᱠᱟᱱᱟ᱾ ᱚᱱᱟ 20 ᱴᱟᱠᱟ ᱵᱟᱢ ᱧᱮᱞ ᱥᱟᱦᱟᱣ ᱫᱟᱲᱮᱭᱟᱜᱼᱟ, ᱚᱱᱟ ᱦᱚᱸᱢ ᱩᱠᱩ ᱠᱮᱜᱼᱟ᱾ ᱢᱮᱛᱟᱢ ᱠᱟᱹᱱᱟᱹᱧ ᱤᱧ ᱫᱚ ᱵᱟᱹᱧ ᱤᱫᱤ ᱠᱟᱜᱼᱟ, ᱦᱟᱱᱟ ᱠᱷᱚᱱᱟᱜ ᱤᱧ ᱡᱚᱢ ᱫᱚ ᱴᱷᱤᱠ ᱠᱟᱹᱱᱟᱹᱧ᱾ ᱵᱟᱹᱧ ᱤᱫᱤ ᱠᱟᱜᱼᱟ ᱢᱮᱛᱟᱢ ᱠᱟᱹᱱᱟᱹᱧ, ᱫᱤᱱ ᱥᱟᱨᱟᱢ ᱜᱮ ᱛᱤᱧ ᱛᱮ ᱤᱫᱤ ᱠᱟᱜᱼᱟ᱾ ᱭᱟ, ᱟᱫᱚ ᱚᱠᱚᱭ ᱤᱫᱤᱭᱟ ᱢᱟᱥᱮ? ᱟᱢ ᱥᱟᱹᱨᱤ ᱥᱟᱹᱨᱤ ᱞᱟᱹᱭ ᱢᱮ, ᱚᱠᱟᱨᱮᱢ ᱫᱚᱦᱚ ᱠᱟᱜᱼᱟ ᱚᱱᱟ 20 ᱴᱟᱠᱟ ᱞᱟᱹᱜᱤᱫ ᱱᱟᱦᱟᱜ ᱫᱟᱞᱮᱢ ᱡᱚᱢᱟ ᱛᱮᱦᱮᱧ, ᱵᱟᱰᱟᱭᱟᱢ ᱥᱮ? ᱵᱮᱥ ᱵᱮᱥ ᱛᱤᱧ ᱢᱮᱛᱟᱢ ᱠᱟᱱᱟ, ᱵᱟᱹᱧ ᱤᱫᱤ ᱠᱟᱜᱼᱟ, ᱫᱤᱱ ᱥᱟᱨᱟ ᱟᱞᱚᱢ ᱢᱮᱛᱟᱹᱧᱟ᱾ ᱪᱮᱫ ᱵᱟᱹᱧ ᱢᱮᱛᱟᱢᱟ? ᱭᱟ, ᱫᱤᱱ ᱜᱮ ᱟᱫᱚ ᱯᱮ ᱯᱩᱱ ᱫᱤᱱ ᱦᱩᱭᱱᱟ ᱟᱫᱚᱜ ᱠᱟᱱᱟ᱾ ᱮᱭ, ᱰᱷᱟᱹᱠᱩ, ᱦᱮᱡ ᱞᱮᱱ ᱢᱮᱥᱮ ᱱᱚᱰᱮ᱾ ᱦᱮᱸ᱾ ᱦᱚᱸ, ᱪᱮᱫ ᱫᱚ? ᱚᱱᱟ ᱯᱟᱠᱷᱟ ᱨᱮ 20 ᱴᱟᱠᱟ ᱛᱟᱦᱮᱸ ᱠᱟᱱ ᱫᱚ, ᱚᱠᱚᱭ ᱤᱫᱤ ᱠᱟᱜᱼᱟ? ᱚᱱᱟ ᱛᱮᱦᱮᱧ ᱮᱠᱞᱟ ᱫᱚ ᱵᱟᱝ, ᱚᱱᱟ ᱢᱟᱲᱟᱝ ᱨᱮᱦᱚᱸ 50 ᱴᱟᱠᱟ, ᱚᱱᱟ ᱢᱟᱲᱟᱝ ᱦᱤᱞᱳᱜ, ᱚᱱᱟ 70 ᱴᱟᱠᱟ ᱥᱮ ᱛᱤᱱᱟᱹᱜ ᱤᱧ ᱫᱚᱦᱚ ᱞᱮᱜᱼᱟ᱾ 20 70᱾ ᱦᱳᱭ᱾ ᱦᱮᱸ ᱪᱚ, ᱚᱠᱚᱭ ᱪᱚ ᱤᱫᱤᱭᱟ, ᱤᱧ ᱫᱚ ᱪᱤᱠᱟᱹᱧ ᱵᱟᱲᱟᱭᱟ? ᱭᱟ, ᱚᱱᱟᱜᱮ ᱟᱢ ᱦᱚᱧ ᱢᱮᱛᱟᱭ ᱠᱟᱱᱟ, ᱱᱤᱛ ᱜᱷᱟᱹᱲᱤᱡ ᱫᱚ ᱚᱠᱚᱭ ᱧᱮᱞ ᱠᱟᱜ ᱢᱟᱥᱮ ᱚᱸᱰᱮ ᱫᱚ? ᱱᱩᱭ ᱜᱮ ᱮᱱᱟᱝ ᱚᱸᱰᱮ ᱯᱟᱠᱷᱟ ᱨᱮ ᱡᱟᱯᱟᱜ ᱵᱟᱲᱟᱧ ᱧᱮᱞ ᱞᱮᱫᱮᱭᱟ, ᱱᱩᱭ ᱜᱮ ᱪᱮᱫ ᱪᱚᱭ ᱤᱫᱤ ᱠᱟᱜ᱾ ᱵᱟᱭ᱾ ᱵᱟᱝᱟ, ᱢᱟᱱᱮ ᱫᱟᱫᱟ ᱪᱮᱫ, ᱢᱟᱱᱮ, ᱦᱳᱭ, ᱦᱳᱭ, ᱤᱫᱤ ᱠᱟᱜ ᱛᱟᱦᱮᱱᱤᱧ ᱯᱩᱭᱥᱟᱹ, ᱦᱳᱭ᱾ ᱦᱮᱱᱟᱝ ᱤᱫᱤ ᱠᱟᱜ ᱛᱟᱦᱮᱸᱫ᱾ ᱭᱟ, ᱦᱮᱱᱟᱝ ᱜᱮ, ᱟᱫᱚ ᱛᱚᱵᱮ ᱚᱱᱟ ᱢᱟᱲᱟᱝ ᱨᱮ ᱚᱠᱟ ᱛᱟᱦᱮᱸ ᱠᱟᱱ ᱫᱚ ᱵᱟᱨ ᱯᱮ ᱫᱤᱱ ᱟᱫ ᱮᱱ ᱛᱮ, ᱛᱚᱵᱮ ᱟᱢ ᱜᱮᱢ ᱤᱫᱤ ᱠᱟᱜ᱾ ᱵᱟᱝᱟ, ᱢᱟᱱᱮ, ᱦᱳᱭ, ᱠᱟᱹᱴᱤᱡ ᱫᱚᱨᱠᱟᱨ ᱯᱟᱲᱟᱣ ᱧᱚᱜ ᱮᱱᱟ᱾ ᱪᱮᱫ ᱨᱮᱭᱟᱜ ᱚᱱᱠᱟᱢ ᱫᱚᱨᱠᱟᱨᱟᱜ ᱠᱟᱱᱟ? ᱚᱱᱟ ᱫᱚ ᱫᱚᱨᱠᱟᱨ ᱧᱚᱜ ᱫᱚ ᱵᱟᱹᱧ ᱮᱢ ᱠᱟᱜ ᱢᱮᱭᱟ ᱥᱮ ᱯᱩᱭᱥᱟᱹ, ᱪᱮᱫ ᱮᱢ ᱫᱚᱨᱠᱟᱨᱟᱜ ᱠᱟᱱᱟ ᱚᱱᱠᱟ? ᱟᱢ ᱠᱷᱟᱹᱞᱤ ᱠᱷᱟᱹᱞᱤ ᱱᱟᱛᱮ ᱵᱮᱠᱟᱨ ᱛᱮ ᱟᱢ ᱦᱤᱞᱤ ᱫᱟᱜᱽᱲᱟ ᱦᱚᱪᱚ ᱟᱫᱮᱭᱟ᱾ ᱵᱟᱝᱟ, ᱢᱟᱱᱮ ᱫᱚ, ᱦᱳᱭ, ᱚᱱᱮ 50-70 ᱴᱟᱠᱟ ᱜᱟᱱᱤᱧ ᱤᱫᱤ ᱠᱟᱜᱼᱟ, ᱚᱱᱟ ᱫᱚ ᱪᱮᱫ ᱦᱚᱸ ᱵᱟᱝ ᱠᱟᱱᱟ᱾ ᱭᱟ, ᱦᱳᱭ, ᱭᱟᱢ ᱞᱟᱹᱭᱟ ᱛᱚ, ᱟᱫᱚᱢ ᱠᱷᱟᱹᱯᱟᱹᱨᱤᱭᱟᱹ ᱦᱚᱪᱚᱭᱮᱫ ᱞᱤᱧᱟ ᱟᱠᱷᱟ ᱢᱩᱠᱷᱟᱹᱭ ᱛᱮ᱾ ᱟᱫᱚ ᱟᱢ ᱫᱚ ᱞᱟᱹᱭ ᱦᱚᱸ ᱵᱟᱝᱟ, ᱪᱮᱫ ᱦᱚᱸ ᱵᱟᱝᱟ᱾ ᱟᱫᱚ ᱩᱠᱩ ᱩᱠᱩ ᱛᱮᱢ ᱤᱫᱤᱭᱮᱫᱼᱟ, ᱵᱟᱢ ᱞᱟᱹᱭᱟ᱾ ᱟᱢ ᱡᱟᱦᱟᱱᱟᱜ ᱜᱮᱢ ᱫᱚᱨᱠᱟᱨᱟ, 10 ᱴᱟᱠᱟᱢ ᱫᱚᱨᱠᱟᱨᱟ, 5 ᱴᱟᱠᱟᱢ ᱫᱚᱨᱠᱟᱨᱟ, ᱟᱢ ᱠᱚᱭ ᱞᱤᱧ ᱢᱮ, ᱞᱟᱹᱭ ᱢᱮ, ᱢᱟ ᱱᱚᱰᱮ ᱠᱷᱚᱱᱟᱜ ᱯᱚᱭᱥᱟᱧ ᱤᱫᱤᱭᱮᱫᱼᱟ, ᱤᱱᱟᱹ ᱛᱮᱢ ᱞᱟᱹᱭ ᱦᱚᱴᱚ ᱠᱟᱜᱼᱟ᱾ ᱴᱷᱤᱠ ᱜᱮᱭᱟ ᱛᱚᱵᱮ ᱫᱟ, ᱟᱫᱚ ᱛᱤᱥᱤᱧ ᱠᱩᱢᱵᱽᱲᱩ ᱥᱟᱱᱟᱧᱟ᱾ ᱦᱮᱸ᱾ ᱟᱫᱚ ᱞᱟᱹᱭ ᱠᱟᱛᱮ ᱜᱮ ᱱᱟᱜ ᱤᱧ ᱠᱩᱢᱵᱽᱲᱩᱭᱟ᱾ ᱦᱮᱸ, ᱛᱚᱵᱮ ᱫᱟᱠᱟ ᱠᱚ ᱞᱟᱹᱭ ᱟᱛᱮ ᱠᱩᱢᱵᱽᱲᱩᱭᱟ ᱱᱟᱜ᱾ ᱦᱮᱸ, ᱵᱮᱠᱟᱨ ᱵᱮᱠᱟᱨ ᱛᱮᱠᱚ ᱠᱷᱟᱹᱯᱟᱹᱨᱤ᱾ ᱤᱭᱟᱹ, ᱥᱚᱯᱷᱚᱞ ᱢᱮᱱᱟᱜᱼᱟ? ᱥᱚᱯᱷᱚᱞ ᱵᱟ? ᱦᱚᱸ, ᱢᱮᱱᱟᱜ ᱜᱮᱭᱟ᱾ ᱢᱮᱱᱟᱜᱼᱟ ᱵᱟ? ᱦᱚᱸ᱾ ᱟᱨ ᱤᱧ ᱵᱤᱱ ᱴᱷᱤᱠᱟᱹᱧ ᱠᱟᱱᱟ? ᱢᱟᱱᱮ, ᱦᱟᱱᱮ ᱦᱤᱞᱳᱜ ᱥᱚᱯᱷᱚᱞ ᱦᱟᱛᱟᱣ ᱞᱮᱫ ᱛᱟᱦᱮᱸ ᱱᱚᱰᱮ᱾ ᱚᱸᱰᱮ ᱫᱩᱲᱩᱵ ᱠᱟᱛᱮ ᱞᱤᱧ ᱡᱚᱢᱮᱫ ᱛᱟᱦᱮᱸᱫ᱾ ᱦᱩᱭ ᱠᱚᱜᱼᱟ᱾ ᱦᱩᱭ ᱠᱚᱜᱼᱟ, ᱦᱳᱭ᱾ ᱦᱳᱭ, ᱦᱳᱭ, ᱦᱟᱱᱮ ᱦᱤᱞᱳᱜ ᱞᱤᱧ ᱦᱮᱡ ᱞᱮᱱᱟ ᱥᱮ, ᱛᱮᱦᱮᱧ ᱦᱚᱸᱞᱤᱧ ᱦᱮᱡ ᱟᱠᱟᱱᱟ ᱥᱚᱯᱷᱚᱞ ᱡᱚᱢ᱾ ᱟᱨᱦᱚᱸ ᱥᱚᱯᱷᱚᱞ ᱜᱮᱞᱤᱧ ᱦᱟᱛᱟᱣ ᱠᱮᱭᱟ ᱦᱚᱭᱛᱳ᱾ ᱛᱤᱱᱟᱹᱜ, ᱛᱤᱱᱟᱹᱜ? ᱛᱤᱱᱟᱹᱜ ᱵᱟ? ᱢᱟᱱᱮ, ᱪᱮᱫ ᱤᱧ ᱞᱟᱹᱭᱟᱵᱤᱱᱟ? ᱢᱟᱱᱮ, ᱦᱚᱲᱟᱜ ᱫᱚᱠᱟᱱ ᱴᱷᱮᱱ ᱠᱷᱚᱱ ᱱᱚᱰᱮᱱᱟᱜ ᱥᱚᱯᱷᱚᱞ ᱜᱮ ᱟᱹᱰᱤ ᱥᱤᱵᱤᱞ ᱠᱟᱱ ᱫᱚ ᱯᱟᱨᱟ᱾ ᱥᱟᱹᱨᱤ ᱥᱮ? ᱟᱫᱚ ᱟᱹᱵᱤᱱᱟᱜ ᱥᱚᱯᱷᱚᱞ ᱟᱹᱰᱤ ᱯᱩᱨᱟᱹ ᱟᱹᱰᱤ ᱠᱚᱴᱨᱟ ᱥᱤᱵᱤᱞ ᱠᱟᱱ ᱛᱟᱹᱵᱤᱱᱟ᱾ ᱚᱱᱟᱛᱮ ᱯᱟᱨᱟ ᱚᱱᱟ ᱫᱤᱱ ᱦᱤᱞᱳᱜ ᱜᱮ ᱟᱫᱚ ᱞᱤᱧ ᱦᱤᱡᱩᱜᱼᱟ ᱦᱟᱸᱜ᱾ ᱦᱳᱭ ᱛᱚᱵᱮ, ᱦᱳᱭ, ᱦᱳᱭ᱾ ᱢᱟ, ᱛᱤᱱᱟᱹᱜ, ᱟᱫᱚ ᱛᱤᱱᱟᱹᱜ ᱵᱤᱱ ᱤᱫᱤᱭᱟ, ᱞᱟᱹᱭ ᱵᱤᱱ ᱚᱱᱟ? ᱛᱤᱱᱟᱹᱜ ᱞᱤᱧ ᱤᱫᱤᱭᱟ? ᱵᱟᱨᱭᱟ ᱞᱤᱧ ᱤᱫᱤᱭᱟ᱾ ᱟᱹᱵᱤᱱ ᱵᱤᱱ ᱦᱟᱛᱟᱣᱟ, ᱩᱱᱤ ᱫᱚ ᱟᱨᱦᱚᱸ ᱪᱮᱫᱟᱜ ᱵᱤᱱ ᱠᱚᱭᱟ? ᱵᱟᱝᱟ, ᱟᱫᱚ ᱩᱱᱤ ᱦᱚᱸᱭ ᱡᱚᱢᱟ ᱥᱮ᱾ ᱚ ᱦᱚᱸ, ᱩᱱᱤ ᱦᱚᱸᱭ ᱡᱚᱢᱟ᱾ ᱦᱳᱭ᱾ ᱵᱟᱨᱭᱟ᱾ ᱟᱹᱰᱤ ᱫᱤᱠ ᱠᱟᱱᱟ ᱪᱮᱫ ᱪᱚ᱾ Oh no! ᱵᱟᱨᱭᱟ᱾ ᱦᱟᱯᱮ ᱟᱨ ᱞᱤᱧ ᱡᱚᱢ ᱞᱮᱜᱮ᱾ ᱟᱹᱞᱤᱧ ᱞᱮᱠᱟ ᱜᱮ ᱱᱟᱜ ᱯᱚᱭᱥᱟ ᱫᱚᱧ ᱮᱢᱟ ᱵᱤᱱᱟ᱾ ᱦᱳᱭ, ᱴᱷᱤᱠ ᱜᱮᱭᱟ᱾ ᱳᱭᱟ᱾ ᱮᱭ, ᱜᱟᱱᱚᱜ ᱠᱟᱱᱟ ᱭᱟ? Oh no! ᱴᱷᱟᱹᱠᱩᱨ, ᱟᱢ ᱫᱚ ᱴᱷᱤᱠ ᱱᱟᱜ ᱢᱟᱲ ᱦᱚᱪᱚ ᱞᱟᱝ ᱱᱟᱜ ᱭᱟ᱾ ᱭᱟ, ᱪᱮᱫᱟᱜ ᱤᱧ ᱢᱟᱲ ᱦᱚᱪᱚ ᱞᱟᱝᱟ ᱞᱟᱹᱭ ᱢᱮᱥᱮ? ᱪᱮᱫᱟᱜ ᱤᱧ ᱢᱟᱲ ᱦᱚᱪᱚ ᱞᱟᱝᱟ? ᱢᱟᱱᱮ, ᱟᱡ ᱦᱚᱸ ᱤᱧᱟᱜ ᱠᱟᱛᱷᱟ ᱟᱸᱡᱚᱢ ᱛᱮ ᱞᱟᱸᱫᱟᱭᱮᱫᱼᱟᱭ, ᱵᱟᱲᱟᱭ ᱜᱮ᱾ ᱞᱟᱸᱫᱟᱭᱮᱫᱼᱟ ᱢᱟᱱᱮ ᱩᱱᱤ ᱫᱚ ᱯᱩᱨᱟᱹ ᱜᱟᱱ ᱩᱛᱟᱹᱨᱟ, ᱭᱟ, ᱯᱚᱴᱟᱣ ᱟᱸᱡᱚᱢ ᱢᱮ, ᱩᱛᱟᱹᱨᱟ᱾ ᱫᱚᱠᱟᱱ ᱫᱚ ᱡᱚᱛᱚ ᱦᱚᱲ ᱜᱮ ᱚᱱᱠᱟ ᱜᱮ ᱞᱟᱸᱫᱟ ᱞᱟᱸᱫᱟ ᱛᱮ ᱜᱚᱨᱦᱟᱠ ᱥᱟᱞᱟᱜ ᱫᱚᱠᱚ ᱨᱚᱯᱚᱲᱟ ᱵᱟᱲᱟᱭ ᱜᱮᱭᱟ᱾ ᱭᱟ, ᱵᱟᱝᱟ, ᱢᱟᱱᱮ ᱩᱱᱤ ᱫᱚ ᱮᱴᱟᱜ ᱞᱮᱠᱟᱭ ᱞᱟᱸᱫᱟᱭᱮᱫᱼᱟ, ᱵᱟᱲᱟᱭ ᱜᱮ᱾ ᱟᱪᱪᱷᱟ, ᱚᱱᱟ ᱠᱚᱫᱚ ᱡᱟᱦᱟᱸ ᱠᱟᱱ ᱜᱮᱭᱟ᱾ ᱦᱮᱸ᱾ ᱟᱪᱪᱷᱟ, ᱫᱤᱱ ᱜᱮ ᱥᱚᱯᱷᱚᱞ ᱢᱟᱞᱟᱝ ᱡᱚᱢᱮᱜᱼᱟ, ᱦᱳᱭ, ᱦᱮᱸ? ᱦᱳᱭ᱾ ᱟᱢ ᱯᱩᱭᱥᱟᱹ ᱚᱠᱟᱨᱮᱢ ᱧᱟᱢᱮᱜᱼᱟ, ᱞᱟᱹᱭ ᱢᱮᱥᱮ? ᱯᱩᱭᱥᱟᱹ ᱚᱠᱟᱨᱤᱧ ᱧᱟᱢᱮᱜᱼᱟ? ᱚᱱᱟ ᱠᱚᱫᱚ ᱪᱮᱫᱟᱜ ᱮᱢ ᱠᱩᱞᱤᱧ ᱠᱟᱱᱟ, ᱞᱟᱹᱭ ᱢᱮᱥᱮ? ᱟᱞᱟᱝ ᱥᱚᱯᱚᱞᱤᱧ ᱠᱤᱨᱤᱧ ᱟᱞᱟᱝ ᱠᱟᱱᱟ, ᱚᱱᱟ ᱜᱮ ᱟᱹᱰᱤ ᱢᱟᱨᱟᱝ ᱠᱟᱛᱷᱟ᱾ ᱯᱩᱭᱥᱟᱹ ᱠᱚ ᱡᱟᱦᱟᱸ ᱠᱷᱚᱱ ᱜᱮ ᱦᱮᱡ ᱮᱱ ᱛᱟᱞᱟᱝ, ᱚᱱᱟ ᱠᱚᱫᱚ ᱟᱢ ᱫᱚ ᱪᱮᱫᱟᱜ ᱴᱮᱱᱥᱚᱱ ᱮᱢ ᱦᱟᱛᱟᱣᱮᱫ ᱛᱟᱞᱟᱝᱟ? ᱟᱨᱚ ᱱᱚᱝᱠᱟ ᱜᱮᱞᱟᱝ ᱡᱚᱢᱟ ᱱᱟᱦᱟᱜ ᱥᱚᱯᱚᱞ, ᱵᱟᱲᱟᱭ ᱠᱮᱜᱼᱟᱢ? ᱵᱟᱲᱟᱭ ᱠᱮᱜᱼᱟᱢ ᱠᱚᱪᱟ? ᱢᱟᱱᱮ ᱱᱚᱝᱠᱟ ᱱᱩᱭ ᱥᱟᱞᱟᱜ ᱤᱧ ᱨᱚᱯᱚᱲᱚᱜ ᱠᱟᱱᱟ, ᱟᱢ ᱡᱩᱫᱤᱢ ᱞᱟᱹᱭᱟ ᱱᱚᱰᱮ ᱢᱟᱜᱽᱲᱟ ᱛᱮ ᱥᱚᱯᱚᱞ ᱞᱟᱝ ᱡᱚᱢ ᱩᱛᱟᱹᱨᱟ, ᱛᱚ ᱱᱩᱭ ᱠᱩᱲᱤ ᱮᱢᱚᱜᱼᱟ? ᱮᱢᱚᱜᱼᱟ, ᱮᱢᱚᱜᱼᱟ᱾ ᱯᱩᱨᱟᱹ ᱮᱢ ᱩᱛᱟᱹᱨᱟ, ᱚᱱᱠᱟ ᱱᱩᱭ ᱛᱤᱧ ᱨᱚᱯᱚᱲᱚᱜ ᱠᱟᱱᱟ, ᱵᱟᱲᱟᱭ ᱠᱮᱜᱼᱟᱢ? ᱯᱩᱨᱟᱹ ᱜᱟᱱ ᱩᱛᱟᱹᱨᱚᱜᱼᱟ᱾ ᱠᱚᱭᱚᱜ, ᱠᱚᱭᱚᱜ, ᱪᱮᱫ ᱞᱮᱠᱟ ᱠᱚᱭᱚᱜ ᱠᱟᱹᱫᱤᱧᱟ᱾ ᱧᱮᱞᱮ ᱠᱟᱱᱟ ᱛᱚ? ᱯᱩᱨᱟᱹ ᱜᱟᱱ ᱩᱛᱟᱹᱨᱚᱜᱼᱟ ᱭᱟ᱾ ᱮᱭ ᱫᱷᱟᱹᱠᱩ, ᱪᱟᱞᱟᱜ ᱟᱞᱟᱝ ᱭᱟ᱾ ᱭᱟ, ᱦᱟᱯᱮ ᱥᱮ, ᱟᱨ ᱱᱚᱰᱮ ᱨᱚᱯᱚᱲ ᱧᱚᱜ, ᱢᱟᱱᱮ ᱨᱚᱯᱚᱲ ᱫᱚ ᱵᱟᱝ, ᱠᱚᱭᱚᱜ ᱥᱤᱜᱽᱱᱟᱞ ᱛᱮᱞᱤᱧ ᱨᱚᱯᱚᱲᱚᱜ ᱠᱟᱱᱟ, ᱟᱢ ᱢᱟ ᱠᱷᱟᱹᱞᱤ ᱪᱟᱞᱟᱜ ᱠᱟᱛᱷᱟ ᱜᱮᱢ ᱞᱟᱹᱭᱮᱫᱼᱟ᱾ ᱭᱟ, ᱟᱸᱡᱚᱢ ᱢᱮ, ᱤᱧ ᱱᱚᱰᱮ ᱠᱷᱚᱱᱤᱧ ᱨᱩᱣᱟᱹᱲ ᱞᱮᱱᱠᱷᱟᱱ ᱰᱟᱹᱝᱨᱤ ᱟᱲᱟᱜ ᱠᱚ ᱞᱟᱹᱭ ᱠᱟᱣᱫᱤᱧᱟ᱾ ᱟᱢ ᱪᱮᱫ ᱤᱧ ᱢᱮᱛᱟᱢᱟ, ᱫᱤᱱ ᱜᱮᱢ ᱦᱚᱨᱦᱚ ᱦᱚᱪᱚ ᱠᱮᱫ ᱞᱟᱝ ᱫᱚ ᱫᱚᱠᱟᱱ ᱜᱮ᱾ ᱢᱟᱱᱮ, ᱟᱨ ᱠᱤᱪᱷᱩ ᱜᱷᱟᱹᱲᱤᱡ ᱞᱟᱝ ᱛᱟᱦᱮᱸ ᱦᱟᱛᱟᱲᱚᱜᱼᱟ᱾ ᱵᱟᱝᱟ ᱭᱟ, ᱛᱮᱦᱮᱧ ᱫᱚ ᱤᱱᱟᱹᱜ ᱜᱮ, ᱪᱟᱞᱟᱜ ᱟᱞᱟᱝ᱾ ᱪᱟᱞᱟᱜ ᱟᱞᱟᱝ ᱛᱮᱦᱮᱧ᱾ ᱴᱷᱤᱠ ᱜᱮᱭᱟ, ᱛᱚᱵᱮ ᱪᱚᱞᱚ᱾ ᱪᱮᱫ ᱠᱟᱛᱷᱟ? ᱠᱟᱛᱷᱟ ᱫᱚ ᱪᱮᱫ ᱦᱚᱸ ᱵᱟᱝᱟ᱾ ᱟᱢ ᱟᱞᱮ ᱫᱚᱠᱟᱱᱮᱢ ᱪᱟᱞᱟᱣ ᱵᱟᱲᱟᱜ ᱜᱮᱭᱟ ᱥᱮ? ᱦᱳᱭ, ᱦᱳᱭ, ᱪᱟᱞᱟᱣ ᱵᱟᱲᱟᱜ ᱜᱮ᱾ ᱦᱳᱭ, ᱧᱮᱞ ᱵᱟᱲᱟ ᱟᱠᱟᱫ ᱢᱤᱭᱟᱹᱧ ᱥᱮ᱾ ᱤᱧ ᱧᱮᱞ ᱵᱟᱲᱟ ᱢᱮ ᱛᱟᱦᱮᱸᱫ᱾ ᱢᱟ, ᱪᱮᱫ ᱠᱟᱛᱷᱟ? ᱪᱮᱫ ᱠᱟᱛᱷᱟᱢ ᱛᱤᱸᱜᱩ ᱦᱚᱪᱚ ᱠᱤᱫᱤᱧ ᱫᱚ? ᱠᱷᱟᱨᱟᱯ ᱡᱩᱫᱤ ᱵᱟᱢ ᱢᱚᱱᱮᱭᱟᱹᱧ, ᱞᱟᱹᱭ ᱟᱢᱟ᱾ ᱦᱮᱸ? ᱵᱟᱝᱟ, ᱵᱟᱝ, ᱠᱷᱟᱨᱟᱯ ᱴᱳᱴᱟᱞᱤ ᱜᱮ ᱵᱟᱹᱧ ᱢᱚᱱᱮᱭᱟ᱾ ᱟᱢ ᱢᱟ ᱞᱟᱹᱭ ᱜᱚᱫ ᱠᱟᱜ ᱢᱮ, ᱞᱟᱹᱭ ᱜᱚᱫ ᱠᱟᱜ ᱢᱮ᱾ ᱪᱮᱫ ᱵᱟᱝ? ᱵᱟᱝᱟ, ᱞᱟᱹᱭ ᱢᱮᱥᱮ, ᱞᱟᱹᱭ ᱢᱮ, ᱞᱟᱹᱭ ᱢᱮ᱾ ᱠᱟᱛᱷᱟ ᱫᱚ ᱪᱮᱫ ᱦᱚᱸ ᱵᱟᱝᱟ, ᱢᱟᱱᱮ, ᱵᱟᱝᱟ᱾ ᱵᱟᱝ, ᱞᱟᱹᱭ ᱯᱩᱨᱟᱹᱣ ᱢᱮᱥᱮ᱾ ᱛᱮᱦᱮᱧ ᱫᱚ ᱵᱟᱹᱧ ᱞᱟᱹᱭ ᱟᱢᱟ᱾ ᱦᱮᱸ? ᱛᱮᱦᱮᱧ ᱫᱚ ᱵᱟᱹᱧ ᱞᱟᱹᱭ ᱟᱢᱟ᱾ ᱦᱟᱱᱮ, ᱛᱮᱦᱮᱧ ᱫᱚ ᱟᱫᱚ ᱵᱟᱢ ᱞᱟᱹᱭ᱾ ᱟᱞᱮ ᱫᱚᱠᱟᱱ ᱦᱟᱸᱜ ᱪᱟᱞᱟᱜ ᱫᱚᱢ᱾ ᱟᱯᱮ ᱫᱚᱠᱟᱱ? ᱦᱳᱭ᱾ ᱟᱯᱮ ᱫᱚᱠᱟᱱ ᱨᱮᱢ ᱞᱟᱹᱭ ᱤᱧᱟ? ᱦᱳᱭ᱾ ᱥᱟᱹᱨᱤᱢ ᱞᱟᱹᱭᱮᱜᱼᱟ? ᱦᱚᱸ, ᱦᱚᱸ᱾ ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱫᱷᱤᱱᱟᱹᱝ ᱛᱟᱨᱟᱥᱤᱧ ᱠᱷᱟᱱ ᱜᱤᱧ ᱥᱮᱴᱮᱨᱚᱜ ᱠᱟᱱᱟ ᱟᱯᱮ ᱫᱚᱠᱟᱱ᱾ ᱦᱳᱭ ᱛᱚᱵᱮ᱾ ᱜᱚᱡᱮᱱ ᱫᱟ, ᱟᱹᱰᱤᱢ ᱪᱷᱩᱴᱟᱹᱣ ᱠᱟᱱᱟ ᱵᱟ? ᱦᱳᱭ ᱭᱟ ᱫᱷᱟᱠᱲᱩ᱾ ᱤᱭᱟᱹ, ᱪᱮᱫ ᱢᱮ? ᱦᱚᱸ᱾ ᱛᱮᱦᱮᱧ ᱟᱹᱰᱤ ᱨᱟᱹᱥᱠᱟᱹ ᱠᱷᱚᱵᱚᱨ ᱭᱟ᱾ ᱪᱮᱫ ᱨᱟᱹᱥᱠᱟᱹ ᱠᱷᱚᱵᱚᱨ? ᱨᱟᱹᱥᱠᱟᱹ ᱠᱷᱚᱵᱚᱨ ᱢᱟᱱᱮ ᱛᱮᱦᱮᱧ ᱟᱢ ᱪᱮᱫ ᱜᱮᱢ ᱠᱚᱭᱤᱧᱟ ᱚᱱᱟ ᱜᱤᱧ ᱮᱢᱟᱢᱟ, ᱵᱟᱲᱟᱭ ᱠᱮᱫᱟᱢ? ᱪᱮᱫ ᱠᱟᱛᱷᱟ? ᱤᱧ ᱢᱟ ᱱᱚᱣᱟ ᱠᱚ ᱠᱟᱹᱢᱤ ᱠᱚ ᱵᱚᱨᱫᱚ ᱠᱟᱹᱫᱤᱧ ᱫᱚ᱾ ᱭᱟ, ᱪᱮᱫ ᱠᱟᱛᱷᱟ ᱵᱟ? ᱦᱳᱭ᱾ ᱭᱟ, ᱦᱟᱱᱮ ᱥᱚᱯᱷᱚᱞ ᱡᱚᱦᱚᱜ ᱞᱟᱝ ᱪᱟᱞᱟᱜ ᱛᱟᱦᱮᱸᱫ ᱫᱚᱠᱟᱱ ᱭᱟ᱾ ᱦᱚᱸ᱾ ᱴᱷᱤᱠ ᱜᱮᱭᱟ? ᱦᱳᱭ, ᱦᱳᱭ᱾ ᱭᱟ, ᱩᱱᱤ ᱠᱩᱲᱤ ᱛᱮᱦᱮᱧ ᱦᱚᱨ ᱨᱮ ᱧᱟᱢ ᱞᱤᱧ ᱛᱟᱦᱮᱸᱫ᱾ ᱛᱟᱯᱚᱨᱮ? ᱛᱟᱯᱚᱨᱮ ᱢᱮᱛᱟᱹᱧ ᱠᱟᱱᱟᱭ, "ᱢᱤᱫᱴᱤᱡ ᱠᱟᱛᱷᱟᱧ ᱞᱟᱹᱭᱟᱢᱟ, ᱠᱷᱟᱨᱟᱯ ᱟᱞᱚᱢ ᱢᱚᱱᱮᱭᱟ᱾" ᱟᱫᱚᱧ ᱢᱮᱛᱟᱭ ᱠᱟᱱᱟ, "ᱦᱚᱸ, ᱢᱟ ᱞᱟᱹᱭ ᱢᱮ᱾" ᱩᱱᱤ ᱞᱟᱹᱭ ᱠᱮᱜᱼᱟ ᱡᱮ, "ᱵᱟᱝᱟ, ᱵᱟᱝᱟ, ᱱᱤᱛᱚᱜ ᱫᱚ ᱵᱟᱹᱧ ᱞᱟᱹᱭᱟᱢᱟ, ᱫᱷᱤᱱᱟᱹᱝ ᱟᱞᱮ ᱫᱚᱠᱟᱱ ᱪᱟᱞᱟᱜ ᱢᱮ ᱱᱟᱦᱟᱜ᱾" ᱚᱱᱠᱟᱭ ᱞᱟᱹᱭ ᱠᱟᱜᱼᱟ ᱵᱟ? ᱚᱱᱠᱟᱭ ᱞᱟᱹᱭ ᱠᱟᱜᱼᱟ᱾ ᱛᱟᱨ ᱢᱟᱱᱮ ᱴᱷᱤᱠᱟᱹᱭ ᱟᱢ ᱫᱚ ᱪᱮᱫ ᱮ ᱢᱮᱛᱟᱹᱧ ᱞᱟᱹᱜᱤᱫ ᱫᱷᱤᱱᱟᱹᱝ ᱱᱟᱜ? ᱤᱭᱟᱹ᱾ ᱥᱩᱫᱷᱩ I love you ᱜᱮ ᱢᱮᱛᱟᱹᱧᱟ᱾ ᱚᱱᱟ ᱪᱷᱟᱲᱟ ᱠᱟᱛᱮ ᱫᱚ ᱪᱮᱫ ᱦᱚᱸ ᱵᱟᱭ ᱢᱮᱛᱟᱹᱧᱟ᱾ ᱟᱸᱡᱚᱢ ᱢᱮ᱾ ᱦᱚᱸ᱾ ᱟᱢ ᱡᱮ ᱱᱚᱝᱠᱟᱢ ᱮᱠᱥᱟᱭᱴᱮᱰ ᱠᱟᱱᱟ, ᱦᱳᱭ, ᱦᱮᱸ? ᱦᱚᱸ᱾ ᱟᱹᱵᱤᱱᱟᱜ ᱨᱤᱭᱟᱠᱥᱚᱱ ᱤᱧ ᱧᱮᱞ ᱥᱟᱱᱟᱧ ᱠᱟᱱᱟ, ᱤᱧ ᱦᱚᱸ ᱤᱫᱤ ᱛᱚᱨᱟᱧ ᱢᱮᱥᱮ ᱛᱚᱵᱮ᱾ ᱤᱫᱤ ᱛᱚᱨᱟ ᱢᱮ? ᱦᱳᱭ᱾ ᱴᱷᱤᱠ ᱜᱮᱭᱟ ᱛᱚᱵᱮ, ᱫᱷᱤᱱᱟᱹᱝ ᱟᱢ ᱥᱚᱡᱽ ᱯᱟᱨᱡᱟ ᱠᱟᱛᱮ ᱦᱤᱡᱩᱜ ᱛᱟᱞᱟᱝ ᱢᱮ ᱟᱞᱮ ᱚᱲᱟᱜ ᱛᱮ, ᱦᱳᱭ᱾ ᱦᱚᱸ, ᱴᱷᱤᱠ ᱜᱮᱭᱟ᱾ ᱪᱟᱞᱟᱜ ᱟᱞᱟᱝ, ᱵᱟᱲᱟᱭ ᱠᱮᱜᱼᱟᱢ ᱫᱚᱠᱟᱱ ᱱᱟᱜ, ᱦᱳᱭ᱾ ᱦᱚᱸ᱾ ᱢᱟ, ᱠᱟᱹᱢᱤ ᱦᱟᱛᱟᱲ ᱢᱮ ᱛᱚᱵᱮ᱾ ᱠᱟᱹᱢᱤ ᱪᱮᱫ ᱠᱚᱢ ᱠᱟᱹᱢᱤᱭᱟ, ᱞᱚᱜᱚᱱ ᱞᱚᱜᱚᱱ ᱠᱟᱹᱢᱤ ᱛᱟᱞᱟᱝ ᱢᱮ᱾ ᱮ ᱫᱚᱠᱲᱟ, ᱦᱮᱸ᱾ ᱞᱟᱹᱭᱟᱭ ᱛᱟᱞᱟᱝ ᱢᱮ᱾ ᱭᱟ, ᱦᱳᱭ, ᱞᱟᱹᱭ ᱫᱩᱧ ᱞᱟᱹᱭᱟᱭᱟ, ᱢᱟᱱᱮ, ᱠᱩᱞᱤ ᱫᱩᱧ ᱠᱩᱞᱤᱭᱟ ᱪᱮᱫ ᱠᱟᱛᱷᱟ ᱞᱟᱹᱭᱟᱹᱧ ᱞᱟᱹᱜᱤᱫ᱾ ᱵᱟᱠᱷᱟᱱ ᱞᱟᱡᱟᱣ ᱧᱚᱜ ᱤᱧ ᱵᱩᱡᱷᱟᱹᱣᱮᱫᱼᱟ᱾ ᱭᱟ, ᱟᱞᱚ ᱥᱮᱢ ᱞᱟᱡᱟᱜᱼᱟ, ᱠᱩᱲᱤ ᱞᱮᱠᱟ ᱜᱮ ᱞᱟᱡᱟᱜ ᱠᱟᱱᱟᱭ᱾ ᱴᱷᱤᱠ ᱜᱮᱭᱟ, ᱵᱟᱹᱧ ᱞᱟᱡᱟᱜᱼᱟ, ᱵᱟᱹᱧ ᱞᱟᱡᱟᱜᱼᱟ᱾ ᱤᱭᱟᱹ, ᱢᱟ, ᱪᱮᱫ ᱠᱟᱛᱷᱟᱢ ᱞᱟᱹᱭᱟᱹᱧ ᱞᱟᱹᱜᱤᱫ ᱫᱚ? ᱞᱟᱹᱭ ᱩᱛᱟᱹᱨᱟᱹᱧ ᱢᱮ᱾ ᱪᱮᱫ ᱠᱟᱛᱷᱟ? ᱦᱳᱭ, ᱞᱟᱹᱭ ᱩᱛᱟᱹᱨᱟᱹᱧ ᱢᱮ᱾ ᱤᱭᱟᱹ, ᱪᱮᱫ ᱞᱟᱡᱟᱣ ᱜᱤᱧ ᱵᱩᱡᱷᱟᱹᱣᱮᱫ ᱫᱚ᱾ ᱟᱞᱚᱢ ᱞᱟᱡᱟᱜᱼᱟ ᱥᱮ᱾ ᱳᱦ, ᱱᱩᱭᱮᱢ ᱞᱟᱡᱟᱣᱮ ᱠᱟᱱᱟ᱾ ᱱᱩᱭ ᱠᱚᱫᱚ ᱟᱞᱚᱢ ᱞᱟᱡᱟᱣᱮᱭᱟ᱾ ᱢᱟᱱᱮ, ᱱᱚᱣᱟ ᱠᱟᱛᱷᱟ ᱫᱚ ᱡᱚᱛᱚᱱᱟᱜ ᱮ ᱵᱟᱲᱟᱭᱟ ᱱᱩᱭ ᱫᱚ᱾ ᱪᱮᱫ? ᱵᱟᱲᱟᱭᱟ ᱱᱚᱣᱟ ᱠᱟᱛᱷᱟ᱾ ᱵᱟᱲᱟᱭ ᱜᱮᱭᱟ ᱱᱩᱭ᱾ ᱦᱳᱭ, ᱵᱟᱲᱟᱭ ᱜᱮᱭᱟ᱾ ᱢᱟ, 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 ᱞᱟᱹᱭ ᱜᱚᱫ ᱠᱟᱜ ᱢᱮ᱾ ᱤᱭᱟᱹ, ᱠᱟᱛᱷᱟ ᱫᱚ ᱪᱮᱫ ᱠᱟᱱᱟ? ᱦᱳᱭ, ᱢᱟ ᱞᱟᱹᱭ ᱢᱮ᱾ ᱚᱱᱟ ᱥᱚᱯᱷᱚᱞ ᱡᱚᱢ ᱯᱩᱭᱥᱟᱹ 120 ᱴᱟᱠᱟ ᱦᱩᱭ ᱡᱟᱣᱨᱟ ᱠᱟᱱ ᱛᱟᱢᱟ, ᱚᱱᱟ ᱯᱩᱭᱥᱟᱹ ᱜᱮ ᱤᱢᱟᱹᱧ ᱢᱮ᱾